ᱦᱟᱭ ᱜᱟᱛᱮ ᱠᱚ, ᱥᱟᱱᱟᱢ ᱠᱚᱜᱮ ᱥᱟᱹᱜᱩᱱ ᱛᱟᱨᱟᱥᱤᱧ ᱟᱨ ᱨᱤᱭᱟ ᱵᱞᱚᱜ ᱪᱮᱱᱮᱞ ᱠᱷᱚᱱᱟᱜ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱱᱚᱜᱼᱚᱭ ᱱᱤᱛᱚᱜ ᱩᱰᱩᱠᱚᱜ ᱠᱟᱹᱱᱟᱹᱧ ᱤᱧ, ᱛᱚ ᱢᱤᱫ ᱡᱟᱭᱜᱟᱧ ᱪᱟᱞᱟᱜ ᱠᱟᱱᱟ᱾ ᱛᱚ ᱱᱚᱣᱟ ᱟᱞᱮ ᱜᱤᱫᱷᱱᱤ ᱨᱮᱜᱮ ᱢᱤᱫ ᱡᱟᱭᱜᱟ ᱵᱚᱞᱛᱮ, ᱛᱚ ᱤᱧᱤᱡ ᱢᱤᱫᱴᱮᱱ ᱜᱟᱛᱮ ᱠᱩᱲᱤ ᱜᱤᱫᱽᱨᱟᱹ, ᱩᱱᱤ ᱨᱩᱣᱟᱹᱜ ᱠᱟᱱᱟᱭ᱾ ᱛᱚ ᱩᱱᱤ ᱨᱩᱣᱟᱹᱜ ᱠᱟᱱᱟᱭ, ᱩᱱᱤ ᱧᱮᱞ ᱜᱮ ᱠᱟᱹᱴᱤᱡ ᱤᱧ ᱪᱟᱞᱟᱜ ᱠᱟᱱᱟ᱾ ᱛᱚ ᱯᱷᱳᱱᱤᱧ ᱠᱟᱱᱟ, ᱞᱟᱹᱭᱫᱟᱭ, "ᱦᱮᱡ ᱦᱚᱸ ᱵᱟᱢ ᱦᱮᱡ ᱵᱟᱲᱟᱜ ᱠᱟᱱᱟ᱾" ᱛᱚ ᱵᱟᱹᱵᱩ ᱛᱟᱹᱞᱤᱧ ᱞᱤᱧ ᱪᱟᱞᱟᱜ ᱠᱟᱱᱟ, ᱛᱚ ᱩᱱᱤ ᱧᱮᱞ ᱜᱮᱞᱤᱧ ᱪᱟᱞᱟᱜ ᱠᱟᱱᱟ᱾ ᱟᱨ ᱟᱹᱰᱤ ᱫᱤᱱ ᱠᱷᱚᱱ ᱱᱚᱝᱠᱟ ᱛᱟᱨᱟᱥᱤᱧ ᱵᱮᱲᱟ ᱫᱚ ᱵᱟᱹᱧ ᱩᱰᱩᱝ ᱠᱟᱱᱟ, ᱛᱚ ᱚᱲᱟᱜ ᱠᱚᱨᱮ ᱜᱤᱧ ᱛᱟᱦᱮᱸ ᱠᱟᱱᱟ᱾ ᱛᱚ ᱪᱚᱞᱚ ᱛᱚᱵᱮ ᱪᱟᱞᱟᱣ ᱦᱩᱭ ᱞᱮᱱ ᱜᱮ᱾ ᱛᱚ ᱪᱚᱞᱚ ᱞᱟᱦᱟᱜ ᱛᱟᱞᱟᱝ ᱢᱮ᱾ ᱛᱚ ᱱᱚᱜᱼᱚᱭ ᱞᱤᱧ ᱛᱟᱲᱟᱢ ᱟᱠᱟᱫᱟ᱾ ᱛᱚ ᱨᱳᱰ ᱚᱱᱮ ᱧᱮᱧᱟᱢᱮᱫ ᱜᱮᱭᱟ ᱯᱮ, ᱵᱮᱥᱤ ᱫᱚ ᱵᱟᱝ ᱥᱟᱺᱜᱤᱧᱟ, ᱚᱱᱮ ᱢᱮᱱ ᱨᱳᱰ ᱯᱮ ᱧᱟᱢᱮᱫ ᱜᱮᱭᱟ᱾ ᱟᱨ ᱯᱩᱨᱟᱹ ᱞᱤᱧ ᱩᱫᱽᱜᱟᱹᱨ ᱪᱟᱵᱟᱭᱮᱱᱟ ᱛᱟᱲᱟᱢ ᱛᱟᱲᱟᱢ ᱛᱮᱜᱮ, ᱠᱷᱩᱵ ᱜᱚᱨᱚᱢ ᱠᱟᱱᱟ, ᱵᱩᱡᱷᱟᱹᱣ ᱫᱟᱲᱮᱭᱟᱜ ᱠᱟᱱ ᱜᱮᱭᱟ ᱯᱮ᱾ ᱛᱚ ᱦᱤᱡᱩᱜ ᱞᱟᱦᱟᱨᱮ ᱤᱧ ᱢᱤᱫ ᱫᱷᱟᱣ ᱤᱧ ᱛᱩᱯᱩᱭᱮᱱᱟ ᱟᱨ ᱥᱮᱛᱟᱜ ᱨᱮ ᱢᱤᱫ ᱫᱷᱟᱣ ᱤᱧ ᱛᱩᱯᱩᱱ ᱠᱟᱱᱟ, ᱵᱟᱨ ᱫᱷᱟᱣ ᱤᱧ ᱛᱩᱯᱩ ᱟᱠᱟᱱᱟ᱾ ᱛᱚ ᱛᱚᱵᱩ ᱨᱮᱦᱚᱸ ᱱᱤᱛᱚᱜ ᱩᱫᱽᱜᱟᱹᱨ ᱜᱮ ᱵᱟᱝ ᱪᱟᱵᱟᱜ ᱠᱟᱱᱟ, ᱮᱛᱚ ᱜᱚᱨᱚᱢᱮ ᱡᱳᱨ ᱟᱠᱟᱫᱟ᱾ ᱛᱚ ᱥᱤᱛᱩᱝ ᱠᱚᱨᱮ ᱫᱚ ᱚᱠᱚᱭ ᱦᱚᱸ ᱟᱞᱚᱯᱮ ᱩᱰᱩᱝᱚᱜ ᱛᱟᱵᱚᱱᱟ, ᱥᱮᱛᱟᱜ ᱨᱮᱜᱮ ᱪᱮᱥᱴᱟᱭ ᱯᱮ ᱠᱟᱹᱢᱤ ᱠᱚ ᱦᱩᱭ ᱨᱮᱱᱟᱜ, ᱟᱨ ᱵᱟᱠᱷᱟᱱ ᱫᱚ ᱛᱟᱨᱟᱥᱤᱧ ᱟᱨ ᱛᱤᱠᱤᱱ ᱫᱚ ᱱᱚᱝᱠᱟ ᱟᱞᱚᱵᱚᱱ ᱩᱰᱩᱝᱚᱜ ᱢᱟ ᱚᱠᱚᱭ ᱦᱚᱸ, ᱡᱟ ᱥᱤᱛᱩᱝ ᱮ ᱡᱳᱨ ᱠᱟᱫᱟ ᱥᱮ᱾ ᱱᱤᱡᱮᱨᱟᱜ ᱦᱚᱲᱢᱚ ᱞᱟᱦᱟ ᱵᱟᱧᱪᱟᱣ ᱦᱩᱭᱩᱜᱼᱟ, ᱛᱟᱨᱯᱚᱨᱮ ᱠᱟᱹᱢᱤ ᱵᱚᱱ ᱧᱮᱞᱟ᱾ ᱟᱨ ᱥᱮᱛᱟᱜ ᱠᱷᱚᱱᱟᱜ ᱤᱧ ᱦᱚᱸ ᱵᱷᱤᱰᱤᱭᱳ ᱵᱟᱹᱧ ᱥᱴᱟᱨᱴ ᱫᱟᱲᱮᱭᱟᱜ ᱠᱟᱱᱟ, ᱠᱷᱩᱵ ᱜᱮ ᱵᱮᱥᱛᱚᱧ ᱛᱟᱦᱮᱱ ᱠᱟᱱᱟ᱾ ᱵᱟᱹᱵᱩ ᱛᱟᱠᱚ ᱦᱚᱸ ᱯᱚᱨᱤᱠᱠᱷᱟ ᱥᱟᱢᱱᱮ ᱠᱟᱱ ᱛᱟᱠᱚᱣᱟ᱾ ᱛᱚ ᱱᱚᱜᱼᱚᱭ ᱞᱤᱧ ᱫᱩᱲᱩᱵ ᱟᱠᱟᱱᱟ, ᱪᱮᱫᱟᱜ ᱥᱮ ᱫᱚᱢᱮ ᱨᱩᱣᱟᱹᱜ ᱠᱟᱱᱟᱭ, ᱨᱳᱜᱟ ᱪᱟᱵᱟ ᱟᱠᱟᱱᱟᱭ᱾ ᱛᱚ ᱩᱱᱤ ᱫᱚ ᱵᱟᱹᱧ ᱫᱮᱠᱷᱟᱣ ᱟᱯᱮ ᱠᱟᱱᱟ, ᱱᱚᱝᱠᱟᱱ ᱚᱵᱚᱥᱛᱟ ᱨᱮᱫᱚ ᱪᱮᱫ ᱞᱮᱠᱟᱧ ᱫᱮᱠᱷᱟᱣ ᱟᱯᱮᱭᱟ᱾ ᱟᱨ ᱱᱚᱜᱼᱚᱭ ᱵᱮᱠᱜᱨᱟᱣᱩᱱᱰ ᱧᱮᱞ ᱨᱮᱜᱮ ᱯᱮ ᱵᱩᱡᱷᱟᱹᱣ ᱫᱟᱲᱮᱭᱟᱜ ᱠᱟᱱᱟ ᱟᱹᱭᱩᱵ ᱦᱤᱡᱩᱜ ᱠᱟᱱᱟ᱾ ᱛᱚ ᱟᱹᱞᱤᱧ ᱟᱫᱚ ᱚᱲᱟᱜ ᱞᱤᱧ ᱪᱟᱞᱟᱜᱼᱟ᱾ ᱜᱮᱰᱮ ᱨᱟᱜ ᱯᱮ ᱟᱸᱡᱚᱢᱮᱫ ᱜᱮᱭᱟ, ᱜᱮᱰᱮ ᱠᱚ ᱫᱚᱢᱮ ᱟᱹᱥᱩᱞ ᱠᱟᱣᱱᱟ᱾ ᱢᱮᱛᱟᱭ ᱠᱟᱹᱱᱟᱹᱧ ᱢᱤᱫᱴᱟᱝ ᱜᱮᱰᱮ ᱤᱢᱟᱹᱧ ᱢᱮ, ᱡᱚᱢᱮᱭᱟᱹᱧ ᱦᱟᱸᱜ᱾ ᱤᱫᱤ ᱦᱩᱭᱩᱜᱼᱟ ᱯᱚᱨᱮᱛᱮ᱾ ᱦᱟᱯᱮ ᱨᱩᱣᱟᱹ ᱠᱚ ᱵᱷᱟᱜᱮ ᱞᱮᱱ ᱜᱮ, ᱟᱫᱚ ᱟᱨ ᱢᱤᱫ ᱫᱷᱟᱣ ᱤᱧ ᱦᱤᱡᱩᱜᱼᱟ ᱦᱟᱸᱜ ᱜᱮᱰᱮ ᱤᱫᱤ᱾ ᱱᱚᱜᱼᱚᱭ ᱱᱤᱛᱚᱜ ᱞᱤᱧ ᱨᱩᱣᱟᱹᱲ ᱦᱮᱡ ᱮᱱᱟ, ᱟᱨ ᱱᱤᱛᱚᱜ 7ᱴᱟ ᱵᱟᱡᱟᱣ ᱮᱱᱟ᱾ ᱛᱚ ᱫᱚᱠᱟᱱ ᱨᱮ ᱵᱟᱹᱵᱩ ᱦᱟᱱᱟ ᱱᱟ ᱡᱚᱢᱟᱜ ᱮ ᱦᱟᱛᱟᱣ ᱮᱫᱟ᱾ ᱛᱚ ᱪᱮᱫ ᱯᱮ ᱞᱟᱹᱭᱟ, ᱛᱮᱦᱮᱧ ᱫᱚ ᱮᱛᱚ ᱜᱚᱨᱚᱢ ᱵᱩᱡᱷᱟᱹᱜ ᱠᱟᱱᱟ᱾ ᱛᱮᱦᱮᱧ ᱫᱚ ᱵᱟᱝᱟ, ᱫᱤᱱ ᱜᱮ ᱵᱩᱡᱷᱟᱹᱜ ᱠᱟᱱᱟ ᱜᱚᱨᱚᱢ᱾ ᱟᱫᱚ ᱛᱮᱦᱮᱧ ᱫᱚ ᱠᱟᱹᱴᱤᱡ ᱩᱰᱩᱝ ᱦᱩᱭᱱᱟ ᱛᱚ, ᱛᱟᱲᱟᱢ ᱠᱟᱛᱮ ᱪᱟᱞᱟᱣ ᱟᱨᱚ ᱦᱮᱡ, ᱵᱩᱡᱷᱟᱹᱣ ᱫᱟᱲᱮᱭᱟᱜ ᱠᱟᱱ ᱜᱮᱭᱟ ᱯᱮ ᱡᱟ ᱩᱫᱽᱜᱟᱹᱨ ᱵᱩᱡᱷᱟᱹᱜ ᱠᱟᱱᱟ, ᱛᱚ ᱠᱚᱴᱷᱤᱱ ᱜᱚᱨᱚᱢ᱾ ᱛᱚ ᱟᱨ ᱪᱮᱫ ᱠᱚ ᱟᱹᱜᱩ ᱦᱩᱭ ᱠᱟᱱᱟ, ᱪᱚᱞᱚ ᱡᱚᱢ ᱦᱩᱭ ᱞᱮᱱ᱾ ᱦᱮᱸ? ᱦᱚᱸ᱾ ᱵᱤᱫᱤᱥᱟ ᱠᱮᱯᱴᱮᱱ ᱜᱮ ᱴᱷᱤᱠ ᱫᱚᱦᱚ ᱛᱟᱦᱮᱱᱟ, ᱵᱩᱡᱽ ᱠᱮᱫᱟᱢ, ᱵᱷᱟᱭᱤᱥ ᱠᱮᱯᱴᱮᱱ᱾ ᱢᱟᱱᱮ ᱥᱮᱠᱮᱱᱰ ᱴᱤᱢ, ᱥᱮᱠᱮᱱᱰ ᱴᱤᱢ᱾ ᱚ, ᱥᱮᱠᱮᱱᱰ ᱴᱤᱢ ᱫᱚ ᱚᱱᱟ ᱤᱭᱟᱹᱢ ᱛᱟᱦᱞᱮ, ᱠᱮᱯᱴᱮᱱ ᱥᱤ ᱥᱟᱠᱟᱨᱤᱭᱟ, ᱵᱷᱟᱭᱤᱥ ᱠᱮᱯᱴᱮᱱ ᱯᱤ ᱥᱟ᱾ ᱛᱚ ᱜᱚᱨᱚᱢ ᱫᱤᱱ ᱨᱮᱦᱚᱸ ᱢᱟᱱᱮ ᱞᱚᱞᱚ ᱞᱚᱞᱚ ᱪᱚᱯ, ᱢᱟᱱᱮ ᱪᱮᱫ ᱤᱧ ᱞᱟᱹᱭᱟ, ᱢᱩᱠᱷᱚᱨᱳᱪᱚᱠ ᱡᱚᱢᱟᱜ ᱥᱮ, ᱢᱟᱱᱮ ᱡᱚᱢ ᱜᱮ ᱥᱟᱱᱟ᱾ ᱡᱟᱦᱟᱸ ᱛᱤᱱᱟᱹᱜ ᱜᱚᱨᱚᱢ ᱨᱮᱦᱚᱸ ᱢᱟᱱᱮ ᱛᱮᱞᱮ ᱵᱷᱟᱡᱟ ᱡᱩᱫᱤ ᱧᱮᱧᱟᱢᱟᱢ ᱥᱮ, ᱢᱟᱱᱮ ᱚᱱᱟ ᱫᱚ ᱡᱚᱢ ᱜᱮ ᱥᱟᱱᱟ, ᱠᱤᱨᱤᱧ ᱜᱮ ᱥᱟᱱᱟᱣᱟ᱾ ᱛᱚ ᱪᱚᱞᱚ ᱡᱚᱢ ᱦᱩᱭ ᱞᱮᱱ ᱜᱮ᱾ ᱱᱚᱣᱟ ᱚᱠᱚᱭ ᱵᱟᱭ ᱠᱷᱮᱞ ᱠᱟᱱᱟ? ᱤᱧ ᱦᱤᱡᱩᱜ ᱵᱟᱭ ᱠᱷᱮᱞ ᱠᱟᱱᱟ᱾ ᱦᱟᱯᱮ ᱥᱮ ᱧᱮᱞ ᱞᱮᱜᱮ᱾ ᱡᱤᱞ ᱠᱚ ᱟᱹᱰᱤ ᱪᱮᱦᱨᱟ ᱵᱩᱡᱷᱟᱹᱜ ᱠᱟᱱᱟ᱾ ᱛᱚ ᱱᱩᱠᱩ ᱦᱟᱹᱠᱩ ᱯᱮᱭᱟ ᱢᱮᱱᱟᱜ ᱠᱚᱣᱟ᱾ ᱛᱚ ᱱᱩᱠᱩ ᱥᱮᱛᱟᱜ ᱤᱧ ᱦᱟᱛᱟᱣ ᱫᱚᱦᱚ ᱞᱮᱫ ᱠᱚᱣᱟ, ᱪᱮᱫᱟᱜ ᱥᱮ ᱟᱞᱮ ᱱᱚᱣᱟ ᱜᱤᱫᱷᱱᱤ ᱵᱟᱡᱟᱨ ᱨᱮᱫᱚ ᱢᱟᱱᱮ ᱛᱟᱨᱟᱥᱤᱧ ᱵᱮᱲᱟ ᱫᱚ ᱦᱟᱹᱠᱩ ᱵᱟᱠᱚ ᱧᱟᱢᱚᱜ ᱜᱮᱭᱟ᱾ ᱛᱚ ᱚᱱᱟ ᱠᱷᱟᱹᱛᱤᱨ ᱤᱧ ᱦᱟᱛᱟᱣ ᱫᱚᱦᱚ ᱞᱮᱫ ᱠᱚᱣᱟᱹᱧ ᱱᱩᱠᱩ ᱫᱚ, ᱟᱨ ᱵᱷᱟᱹᱡᱤ ᱫᱚᱦᱚ ᱟᱠᱟᱫ ᱠᱚᱣᱟᱹᱧ᱾ ᱛᱚ ᱵᱟᱨᱭᱟᱧ ᱩᱛᱩ ᱠᱤᱱᱟ ᱟᱨ ᱢᱤᱫᱴᱮᱱ ᱫᱚᱧ ᱫᱚᱦᱚ ᱠᱟᱭᱟ᱾ ᱟᱨ ᱵᱟᱹᱵᱩ ᱫᱚ ᱵᱟᱭ ᱡᱚᱢ ᱜᱮᱭᱟ ᱛᱚ ᱩᱱᱤ ᱩᱛᱩᱣᱟᱜ ᱫᱚ, ᱛᱚ ᱩᱱᱤ ᱵᱷᱟᱹᱡᱤᱭᱟᱜ ᱡᱚᱢ ᱜᱮ ᱠᱩᱥᱤᱭᱟᱜᱼᱟᱭ᱾ ᱛᱚ ᱚᱱᱟᱜᱮ ᱢᱤᱫᱴᱮᱱ ᱫᱚᱧ ᱫᱚᱦᱚᱭᱮᱭᱟ ᱟᱨ ᱵᱟᱨᱭᱟ ᱫᱚᱧ ᱩᱛᱩ ᱠᱤᱱᱟ᱾ ᱛᱚ ᱦᱟᱹᱠᱩ ᱫᱚ ᱛᱮᱦᱮᱧ ᱫᱚᱧ ᱩᱛᱩ ᱠᱚᱣᱟ ᱱᱚᱜᱼᱚᱭ ᱵᱤᱞᱟᱹᱛᱤ ᱢᱤᱫᱴᱮᱱᱤᱧ ᱢᱮᱥᱟᱜᱼᱟ ᱟᱨ ᱵᱮᱨᱮᱞ ᱩᱞ ᱢᱮᱱᱟᱜ ᱛᱤᱧᱟᱹ, ᱱᱚᱜᱼᱚᱭ ᱯᱮᱸᱭᱟᱡᱽ ᱟᱨ ᱢᱟᱹᱨᱤᱪ ᱫᱚ ᱢᱮᱱᱟᱜ ᱜᱮᱭᱟ ᱦᱟᱸᱜ᱾ ᱛᱚ ᱱᱚᱣᱟ ᱥᱟᱞᱟᱜ ᱜᱮ ᱛᱮᱦᱮᱧ ᱫᱚᱧ ᱩᱛᱩ ᱠᱚᱣᱟ᱾ ᱛᱚ ᱱᱚᱜᱼᱚᱭ ᱢᱚᱥᱞᱟ ᱯᱮ ᱧᱮᱞᱮᱫ ᱛᱤᱧᱟᱹ, ᱱᱚᱣᱟ ᱨᱮᱫᱚ ᱟᱫᱟ ᱠᱚ ᱢᱮᱱᱟᱜᱼᱟ, ᱟᱫᱟ ᱨᱤᱫ ᱟᱨ ᱵᱟᱴᱱᱟ ᱨᱤᱫ ᱟᱨ ᱥᱟᱥᱟᱝ ᱜᱩᱸᱰᱟᱹ, ᱡᱤᱨᱟᱹ ᱜᱩᱸᱰᱟᱹ, ᱡᱚᱛᱚ ᱱᱚᱣᱟ ᱨᱮᱧ ᱢᱤᱫᱴᱷᱮᱱᱤᱧ ᱞᱮᱣᱦᱟ ᱟᱠᱟᱫᱟ᱾ ᱵᱤᱞᱟᱹᱛᱤ ᱟᱨ ᱚᱱᱟ ᱵᱮᱨᱮᱞ ᱩᱞ᱾ ᱩᱱᱠᱤᱱ ᱵᱟᱨᱭᱟ ᱦᱟᱹᱠᱩᱧ ᱠᱷᱟᱸᱡᱚ ᱠᱮᱫ ᱠᱤᱱᱟ ᱟᱨ ᱢᱤᱫᱴᱟᱝ ᱫᱚ ᱵᱟᱹᱵᱩ ᱵᱷᱟᱹᱡᱤ ᱠᱟᱛᱮᱧ ᱫᱚᱦᱚ ᱠᱟᱫᱮᱭᱟ, ᱩᱱᱤ ᱫᱚ ᱡᱚᱢ ᱥᱚᱢᱚᱭᱤᱧ ᱮᱢᱟᱭᱟ ᱦᱟᱸᱜ᱾ ᱟᱨ ᱠᱟᱹᱴᱤᱡ ᱤᱧ ᱞᱚᱞᱚ ᱟᱭᱟ ᱦᱟᱸᱜ ᱥᱩᱱᱩᱢ ᱨᱮ ᱡᱚᱢ ᱞᱟᱦᱟᱨᱮ᱾ ᱱᱤᱛᱚᱜ ᱫᱚ ᱯᱟᱲᱦᱟᱜ ᱠᱟᱱᱟᱭ, ᱞᱟᱲᱮᱡ ᱪᱟᱵᱟᱜ ᱛᱟᱭᱟ ᱵᱟᱠᱷᱟᱱ ᱦᱟᱸᱜ᱾ ᱛᱚ ᱱᱚᱜᱼᱚᱭ ᱩᱛᱩ ᱤᱥᱤᱱ ᱦᱩᱭᱮᱱ ᱛᱤᱧᱟ᱾ ᱛᱚ ᱡᱚᱢ ᱦᱩᱭᱩᱜᱼᱟ ᱦᱟᱸᱜ ᱢᱤᱫ ᱜᱷᱩᱲᱤ ᱯᱚᱨᱮ, ᱵᱟᱹᱵᱩ ᱛᱟᱹᱠᱤᱱ ᱠᱤᱱ ᱯᱟᱲᱦᱟᱜ ᱠᱟᱱᱟ, ᱩᱱᱠᱤᱱ ᱠᱤᱱ ᱪᱷᱩᱴᱤ ᱞᱮᱱᱠᱷᱟᱱ ᱜᱮ ᱡᱚᱢ ᱦᱩᱭᱩᱜᱼᱟ ᱦᱟᱸᱜ᱾ ᱛᱚ ᱱᱚᱜᱼᱚᱭ ᱤᱧ ᱩᱛᱩᱧ ᱪᱚᱸᱫᱟ ᱟᱠᱟᱫᱟ, ᱫᱟᱠᱟ ᱚᱲᱟᱜ ᱨᱮᱜᱮ ᱢᱤᱱᱟᱹᱧᱟ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱚᱰᱮ ᱫᱟᱠᱟ ᱚᱲᱟᱜ ᱨᱮ ᱛᱚ ᱤᱧᱟᱹᱜ ᱥᱟᱥᱟᱝ ᱵᱟᱹᱛᱤ ᱡᱩᱞᱩᱜ ᱠᱟᱱᱟ, ᱛᱚ ᱮᱛᱚ ᱜᱚᱨᱚᱢ ᱵᱩᱡᱷᱟᱹᱜ ᱠᱟᱱᱟ᱾ ᱤᱧ ᱟᱹᱰᱤ ᱫᱤᱱ ᱠᱷᱚᱱᱟᱜ ᱤᱧ ᱢᱮᱛᱟᱭ ᱠᱟᱱᱟ, "ᱱᱚᱣᱟ ᱵᱟᱹᱛᱤ ᱵᱚ ᱯᱟᱞᱴᱟᱣ ᱢᱮ, ᱥᱟᱫᱟᱣᱟᱜ ᱵᱟᱹᱛᱤ ᱮᱴᱟᱜ ᱟᱹᱜᱩᱭ ᱢᱮ", ᱛᱚ ᱵᱟᱭ ᱠᱚ ᱟᱸᱡᱚᱢᱟ᱾ ᱡᱟᱦᱟᱸᱭ ᱤᱥᱤᱱ ᱵᱟᱥᱟᱝᱟ ᱩᱱᱤ ᱵᱩᱡᱷᱟᱹᱣᱟ, ᱤᱧ ᱜᱤᱧ ᱵᱩᱡᱷᱟᱹᱣ ᱡᱚᱝ ᱠᱟᱱᱟ ᱫᱟᱠᱟ ᱚᱲᱟᱜ ᱨᱮ ᱪᱮᱫᱠᱟ ᱞᱚᱞᱚ ᱵᱩᱡᱷᱟᱹᱜᱼᱟ ᱱᱚᱣᱟ ᱥᱟᱥᱟᱝ ᱵᱟᱹᱛᱤ ᱫᱚ, ᱡᱟᱦᱟᱸ ᱟᱨᱟᱜ ᱰᱩᱢ, ᱫᱚᱢᱮ ᱞᱚᱞᱚ ᱵᱩᱡᱷᱟᱹᱜᱼᱟ ᱨᱩᱢ ᱠᱚ᱾ ᱛᱚ ᱤᱱᱠᱟᱹ ᱠᱟᱛᱮ ᱜᱮ ᱤᱥᱤᱱ ᱵᱟᱥᱟᱝ ᱦᱩᱭᱩᱜ ᱠᱟᱱᱟ, ᱪᱮᱫ ᱮᱢ ᱪᱤᱠᱟᱹᱭᱟ ᱟᱫᱚ? ᱢᱟᱱᱮ ᱥᱟᱫᱟ ᱰᱩᱢ ᱡᱩᱫᱤ ᱛᱟᱦᱮᱱᱟ ᱛᱚ ᱩᱱᱟᱹᱜ ᱞᱚᱞᱚ ᱫᱚ ᱵᱟᱭ ᱵᱩᱡᱷᱟᱹᱜᱼᱟ, ᱠᱤᱱᱛᱩ ᱱᱚᱣᱟ ᱥᱟᱥᱟᱝ ᱵᱟᱹᱛᱤ ᱫᱚ ᱠᱷᱩᱵ ᱜᱮ ᱢᱟᱱᱮ ᱨᱩᱢ ᱞᱚᱞᱚ ᱪᱟᱵᱟ ᱠᱚᱜᱼᱟ ᱯᱩᱨᱟᱹ᱾ ᱱᱚᱣᱟ ᱫᱷᱟᱨᱮ ᱨᱮ ᱩᱛᱩᱧ ᱪᱚᱸᱫᱟ ᱟᱠᱟᱫᱟ᱾ ᱛᱚ ᱱᱚᱜᱼᱚᱭ ᱫᱟᱠᱟ ᱡᱚᱢ ᱠᱟᱛᱮ ᱵᱟᱭᱨᱮ ᱨᱮᱜᱮᱞᱤᱧ ᱫᱩᱲᱩᱵ ᱠᱟᱱᱟ᱾ ᱛᱚ ᱦᱚᱭ ᱞᱤᱧ ᱡᱚᱢ ᱮᱫᱟ᱾ ᱱᱚᱸᱰᱮ ᱫᱚ ᱟᱹᱰᱤ ᱵᱮᱥ ᱵᱩᱡᱷᱟᱹᱜ ᱠᱟᱱᱟ, ᱟᱹᱰᱤ ᱱᱟᱯᱟᱭ ᱜᱮ ᱦᱚᱭ ᱫᱟᱭ᱾ ᱚᱱᱟ ᱨᱩᱢ ᱨᱮ ᱡᱟ ᱢᱟᱱᱮ ᱞᱚᱞᱚ ᱪᱟᱵᱟ ᱟᱠᱟᱱᱟ ᱥᱮ, ᱛᱚ ᱞᱟᱭᱤᱴ ᱠᱚ ᱚᱯᱷ ᱠᱟᱛᱮ ᱞᱤᱧ ᱦᱮᱡ ᱟᱠᱟᱱᱟ᱾ ᱛᱚ ᱠᱤᱪᱷᱩ ᱮᱸᱰᱮᱠᱷᱟᱱ ᱴᱷᱟᱱᱰᱟᱜᱼᱟ, ᱟᱨ ᱛᱟᱨᱯᱚᱨᱮ ᱵᱚᱞᱚᱱ ᱦᱩᱭᱩᱜᱼᱟ ᱦᱟᱸᱜ᱾ ᱟᱞᱮ ᱫᱚ ᱱᱚᱸᱰᱮ ᱜᱮᱞᱮ ᱛᱟᱦᱮᱱᱟ ᱵᱮᱥᱤᱨ ᱵᱷᱟᱜᱽ ᱜᱮ ᱱᱚᱝᱠᱟ ᱧᱤᱫᱟᱹ ᱵᱮᱲᱟ ᱫᱚ᱾ ᱛᱚ ᱱᱚᱝᱠᱟ ᱜᱮ ᱱᱚᱸᱰᱮ ᱪᱮᱭᱟᱨ ᱞᱮ ᱩᱰᱩᱝ ᱠᱟᱜᱼᱟ, ᱢᱟᱫᱩᱨ ᱠᱚᱞᱮ ᱟᱴᱮᱫ ᱠᱟᱜᱼᱟ, ᱱᱚᱸᱰᱮ ᱜᱮ ᱵᱟᱹᱵᱩ ᱯᱟᱲᱦᱟᱜ ᱟᱭ᱾ ᱟᱨ ᱱᱚᱣᱟ ᱠᱚᱨᱮ ᱜᱮᱞᱮ ᱱᱚᱝᱠᱟ ᱞᱮ ᱫᱩᱲᱩᱵ ᱵᱟᱲᱟ ᱠᱚᱜᱼᱟ᱾ ᱛᱚ ᱟᱹᱰᱤ ᱱᱟᱯᱟᱭ ᱜᱮ ᱵᱩᱡᱷᱟᱹᱜᱼᱟ᱾ ᱟᱨ ᱨᱩᱢ ᱨᱮᱱᱟᱜ ᱯᱟᱝᱠᱷᱟ ᱦᱚᱭ ᱠᱚᱫᱚ ᱫᱚᱢᱮ ᱞᱚᱞᱚ, ᱨᱩᱢ ᱠᱚᱦᱚᱸ ᱞᱚᱞᱚ ᱠᱚᱜᱼᱟ᱾ ᱟᱨ ᱛᱮᱦᱮᱧᱟᱜ ᱵᱷᱤᱰᱤᱭᱳ ᱫᱚ ᱵᱮᱥᱤ ᱫᱚ ᱵᱟᱹᱧ ᱢᱟᱨᱟᱝ ᱮᱫᱟ᱾ ᱛᱚ ᱵᱷᱤᱰᱤᱭᱳ ᱡᱩᱫᱤ ᱯᱮ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱟᱨ ᱚᱠᱚᱭ ᱠᱚ ᱱᱚᱣᱟ ᱪᱮᱱᱮᱞ ᱨᱮ ᱯᱳᱭᱞᱳ ᱯᱮ ᱵᱚᱞᱚᱱ ᱠᱟᱱᱟ, ᱥᱟᱵᱥᱠᱨᱟᱭᱤᱵ ᱠᱟᱜ ᱯᱮ ᱱᱚᱣᱟ ᱪᱮᱱᱮᱞ᱾ ᱢᱟ ᱛᱚᱵᱮ ᱛᱮᱦᱮᱧ ᱫᱚ ᱱᱚᱝᱠᱟ ᱜᱮ, ᱡᱚᱛᱚ ᱜᱮ ᱥᱟᱹᱜᱩᱱ ᱧᱤᱫᱟᱹ, ᱵᱟᱭ ᱵᱟᱭ᱾